ᱱᱩᱭ ᱫᱚ ᱚᱞᱚᱜ ᱡᱚᱦᱚᱜ ᱫᱚ ᱟᱹᱰᱤ ᱡᱳᱨ ᱫᱟᱞ ᱫᱚᱭ ᱡᱚᱢ ᱟᱠᱟᱫᱼᱟ᱾ ᱟᱨ ᱟᱠᱚ ᱚᱲᱟᱜ ᱨᱮᱦᱚᱸᱭ ᱞᱟᱹᱭ ᱟᱠᱟᱫ ᱜᱮᱭᱟ᱾ ᱚᱱᱟ ᱦᱚᱸ ᱞᱟᱹᱭ ᱛᱚᱨᱟ ᱠᱷᱟᱱ᱾ ᱟᱠᱚ ᱚᱲᱟᱜ ᱨᱮᱦᱚᱸᱭ ᱞᱟᱹᱭ ᱟᱠᱟᱫ ᱜᱮᱭᱟ᱾ ᱟᱫᱚ ᱟᱠᱚ ᱚᱲᱟᱜ ᱨᱮᱱ ᱠᱚ ᱢᱮᱱᱟ, ᱵᱟᱭ ᱵᱟᱰᱟᱭ ᱜᱮᱭᱟ, ᱢᱟᱱᱮ, ᱵᱟᱰᱟᱭ ᱜᱮᱭᱟ ᱵᱟᱭ ᱜᱟᱱᱟ ᱢᱮᱱᱛᱮ, ᱚᱱᱟ ᱢᱮᱱᱛᱮ ᱩᱱᱟᱹᱜ ᱮᱢ ᱫᱟᱞᱮᱭᱟ᱾ ᱟᱨ ᱫᱟᱞ ᱫᱚ ᱯᱟᱲᱟᱜ ᱜᱮᱭᱟ᱾ ᱚᱠᱚᱭ ᱠᱚ ᱛᱟᱵᱚᱱ ᱯᱮ ᱫᱟᱞᱮᱫ ᱠᱚᱣᱟ ᱪᱮ ᱵᱟᱝᱟ, ᱤᱧ ᱫᱚ ᱚᱞᱚᱜ ᱨᱮᱫᱚ ᱱᱟᱦᱟᱜ ᱫᱚᱱᱰᱚ ᱫᱚ ᱱᱟᱦᱟᱜ ᱢᱩᱠᱛᱚ ᱫᱚ ᱵᱟᱹᱱᱩᱜᱼᱟ᱾ ᱫᱚᱱᱰᱚ ᱢᱩᱠᱛᱚ ᱚᱧᱪᱚᱞ ᱟᱠᱟᱫ ᱠᱚ, ᱟᱨ ᱚᱧᱪᱚᱞ ᱫᱚ ᱚᱱᱟ ᱫᱚ ᱥᱚᱨᱠᱟᱨᱮ ᱢᱩᱠᱛᱚ ᱟᱠᱟᱫ, ᱚᱱᱟ ᱫᱚ ᱥᱠᱩᱞ ᱨᱮ ᱢᱩᱠᱛᱚ ᱟᱠᱟᱫ, ᱤᱧᱟᱹᱜ ᱥᱠᱩᱞ ᱨᱮᱫᱚ ᱢᱩᱠᱛᱚ ᱫᱚ ᱵᱟᱹᱱᱩᱜᱼᱟ᱾ ᱟᱨ ᱟᱢ ᱡᱩᱫᱤ ᱠᱚᱴᱚᱠ ᱚᱞ ᱟᱠᱟᱱᱟ, CUTTACK, ᱠᱚᱴᱚᱠ, ᱟᱢᱤᱧ ᱢᱮᱛᱟᱢᱟ ᱯᱟᱲᱦᱟᱣ ᱢᱮ, ᱚᱱᱟᱜᱮ ᱟᱹᱰᱤ ᱜᱷᱟᱹᱲᱤᱡ ᱛᱮᱢ ᱠᱚᱭᱚᱜ ᱟᱠᱟᱫ, ᱠᱚᱭᱚᱜ ᱟᱠᱟᱫ, 10 ᱢᱤᱱᱤᱴ ᱜᱟᱱ, ᱮᱱ ᱨᱮᱦᱚᱸ ᱪᱮᱫ ᱦᱚᱸ ᱵᱟᱢ ᱨᱮᱥᱯᱚᱱᱥ ᱮᱜᱼᱟ, ᱯᱟᱲᱦᱟᱣ ᱢᱮ, ᱥᱤᱫᱷᱟᱹᱢ ᱢᱮᱱ ᱠᱟᱜ ᱠᱟᱱᱟ ᱵᱟᱹᱧ ᱫᱟᱲᱮᱭᱟᱜᱼᱟ, ᱮᱱᱠᱷᱟᱱ ᱟᱢ ᱫᱚ ᱪᱮᱫ ᱤᱧ ᱪᱮᱠᱟ ᱢᱮᱭᱟ? ᱥᱩᱲᱛᱟᱹ ᱵᱟᱹᱛᱤᱭᱟ ᱛᱤᱧ ᱞᱩᱲᱩ ᱞᱩᱲᱩ ᱢᱮᱭᱟ ᱪᱮᱧ ᱛᱷᱤᱭᱟᱹ ᱜᱚᱫ ᱠᱟᱢᱟ?